ᱥᱟᱲᱟ, ᱮᱱᱟᱝ ᱥᱮᱛᱟᱜ ᱨᱤᱧ ᱪᱟᱞᱟᱣ ᱞᱮᱱᱟ᱾ ᱭᱟ, ᱴᱚᱞᱟ ᱠᱟᱛᱷᱟ ᱨᱚᱯᱚᱲ ᱨᱚᱯᱚᱲ ᱜᱟᱯᱟᱞ ᱢᱟᱨᱟᱣ ᱛᱮᱜᱮ ᱦᱟᱹᱱᱤ ᱵᱮᱲᱟ ᱦᱚᱸᱭ ᱛᱤᱠᱤᱱ ᱵᱟᱹᱥᱭᱟᱹᱢ ᱮᱱ ᱜᱮᱭᱟ᱾ ᱞᱟᱹᱭ ᱞᱮᱜᱼᱟ ᱠᱚ, ᱥᱮᱛᱟᱜ ᱥᱮᱛᱟᱜ ᱵᱚᱱ ᱡᱟᱣᱨᱟᱜᱼᱟ, ᱵᱤᱲᱥᱩ ᱵᱤᱲᱥᱩ ᱵᱚᱱ ᱜᱟᱯᱟᱞ ᱢᱟᱨᱟᱣ ᱵᱟᱲᱟᱜ ᱛᱮᱵᱚᱱ ᱵᱷᱤᱲ ᱵᱷᱟᱝᱲᱟᱜᱼᱟ᱾ ᱟᱨ ᱱᱮᱛᱟᱨ ᱜᱤᱫᱽᱨᱟᱹ ᱢᱟ ᱩᱞᱴᱟᱹ ᱩᱞᱴᱟᱹ ᱟᱹᱭᱤᱱ ᱛᱟᱠᱚ ᱫᱚ᱾ ᱢᱟᱱᱮ ᱟᱯᱱᱟᱨ ᱦᱟᱲᱟᱢ ᱦᱚᱲ ᱢᱤᱫ ᱨᱚᱠᱚᱢᱮᱢ ᱞᱟᱹᱭ ᱠᱷᱟᱱ, ᱟᱠᱚ ᱠᱚᱲᱟ ᱜᱤᱫᱽᱨᱟᱹ ᱟᱨ ᱢᱤᱫ ᱨᱚᱠᱚᱢ ᱠᱚ ᱞᱟᱹᱭᱟ᱾ ᱮᱸᱜᱟᱛᱮ ᱠᱚ ᱛᱤᱠᱤᱱ ᱪᱟᱵᱟ ᱠᱮᱜᱼᱟ᱾ ᱫᱟᱠᱟ ᱠᱚ ᱨᱮᱸᱜᱮᱡ ᱪᱟᱵᱟ ᱠᱤᱫᱤᱧᱟ᱾ ᱮ ᱵᱤᱴᱤ, ᱵᱤᱴᱤ, ᱮ ᱢᱟᱹᱭ, ᱮᱭᱚᱢ ᱚᱠᱟᱭᱮᱱᱟ? ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱫᱮᱥᱮ ᱫᱟᱠᱟ ᱢᱟᱹᱰᱤ ᱞᱩᱣᱟᱹᱧ ᱢᱮ᱾ ᱮᱭᱟ ᱢᱟ, ᱱᱩᱭ ᱠᱩᱲᱤ ᱜᱤᱫᱽᱨᱟᱹ ᱫᱚ ᱚᱲᱟᱜ ᱠᱚᱭ ᱥᱤᱧ ᱦᱚᱴᱚ ᱠᱟᱛᱮ ᱚᱠᱟ ᱥᱮᱱ ᱛᱟᱨᱮ ᱫᱟᱬᱟᱭᱮᱱᱮ ᱪᱟᱞᱟᱣᱮᱱᱟ? ᱦᱟᱯᱮ, ᱪᱚᱸᱫᱟ ᱵᱟᱲᱟ ᱟᱠᱟᱫ ᱥᱮ ᱵᱟᱝᱟ? ᱛᱤ ᱡᱟᱸᱜᱟ ᱠᱚᱧ ᱟᱹᱨᱩᱵ ᱞᱮᱱ ᱜᱮ, ᱤᱧ ᱛᱮᱜᱤᱧ ᱯᱩᱨᱟᱹᱜ ᱡᱚᱝᱟ᱾ ᱮᱸᱜᱟᱛᱮ ᱨᱮᱸᱜᱮᱡ ᱠᱟᱱ ᱫᱚᱭᱟ᱾ ᱱᱩᱭ ᱯᱟᱹᱱᱤ ᱫᱚ ᱦᱤᱡᱩᱜᱼᱟᱭ ᱥᱮ ᱵᱟᱝᱟ? ᱮᱱᱟᱝ ᱠᱷᱚᱱᱤᱧ ᱛᱟᱺᱜᱤ ᱠᱟᱫᱟ, ᱱᱩᱭ ᱫᱚ ᱦᱤᱡᱩᱜᱼᱟᱭ ᱥᱮ ᱵᱟᱝᱟ? ᱭᱟ ᱥᱮ, ᱱᱩᱭ ᱯᱟᱹᱱᱤ ᱫᱚ ᱮᱲᱮ ᱠᱤᱫᱤᱧᱟ ᱥᱮ? ᱱᱮᱜᱼᱮ ᱦᱮᱡ ᱮᱱᱟ᱾ ᱭᱟ ᱯᱟᱹᱱᱤ᱾ ᱦᱮᱸ? ᱪᱮᱫᱟᱜ ᱮᱢ ᱰᱮᱨᱤᱭᱮᱱᱟ? ᱚᱲᱟᱜ ᱨᱮ ᱫᱟᱠᱟ ᱩᱛᱩ ᱤᱥᱤᱱ ᱦᱚᱴᱚ ᱠᱟᱜ ᱠᱟᱛᱷᱟ ᱥᱮ, ᱚᱱᱟᱛᱤᱧ ᱰᱮᱨᱤᱭᱮᱱᱟ᱾ ᱚ ᱦᱚᱸ, ᱤᱧ ᱫᱚ ᱦᱮᱱᱟᱝ ᱨᱮᱢ ᱦᱮᱡ ᱦᱚᱪᱚ ᱠᱟᱹᱫᱤᱧ ᱛᱮ ᱟᱢ ᱫᱚ ᱱᱤᱛᱚᱜ ᱱᱟᱢ ᱦᱤᱡᱩᱜ ᱠᱟᱱᱟ᱾ ᱮ ᱪᱚᱱᱫᱨᱚ, ᱦᱳᱭ, ᱟᱢ ᱢᱟᱢ ᱵᱟᱰᱟᱭ ᱜᱮᱭᱟ, ᱚᱲᱟᱜ ᱨᱮᱢᱟ ᱤᱧ ᱵᱟᱵᱟ ᱟᱨ ᱤᱧ ᱥᱩᱢᱩᱝ ᱜᱮ᱾ ᱟᱨ ᱚᱲᱟᱜ ᱨᱮᱱᱟᱜ ᱦᱚᱸ ᱡᱩᱫᱤ ᱡᱚᱛᱚᱱᱟᱜ ᱫᱟᱠᱟ ᱩᱛᱩ ᱠᱟᱹᱢᱤ ᱦᱚᱸ ᱡᱩᱫᱤ ᱵᱟᱹᱧ ᱠᱟᱹᱢᱤ ᱦᱚᱴᱚ ᱠᱟᱜᱼᱟ, ᱢᱮᱱᱠᱷᱟᱱ ᱪᱮᱫ ᱟᱢ ᱫᱚ ᱤᱧ ᱵᱟᱵᱟ ᱴᱷᱮᱱ ᱠᱷᱚᱱᱮᱢ ᱫᱟᱞ ᱦᱚᱪᱚᱧ ᱞᱟᱹᱜᱤᱫ? ᱮ ᱯᱟᱹᱱᱤ, ᱟᱢ ᱫᱚ ᱤᱧ ᱫᱚ ᱪᱮᱫ ᱤᱧ ᱫᱟᱞ ᱦᱚᱪᱚ ᱢᱮᱭᱟ? ᱤᱧᱟᱹᱜ ᱡᱤᱣᱤ ᱠᱷᱚᱱ ᱵᱟᱹᱲᱛᱤ ᱯᱟᱨᱟ ᱟᱢᱤᱧ ᱥᱤᱵᱤᱞᱟᱢᱟ᱾ ᱵᱟᱲᱟᱭᱟᱢ ᱥᱮ ᱯᱟᱹᱱᱤ, ᱟᱢ ᱡᱩᱫᱤ ᱠᱚ ᱫᱟᱞ ᱢᱮᱭᱟ, ᱤᱧ ᱦᱟᱹᱥᱩᱧᱟ᱾ ᱟᱢ ᱡᱩᱫᱤᱢ ᱨᱟᱜᱟ, ᱤᱧᱟᱹᱜ ᱢᱮᱫ ᱫᱟᱜ ᱡᱚᱨᱚᱜᱼᱟ᱾ ᱥᱟᱹᱨᱤ ᱥᱮ ᱪᱚᱱᱫᱨᱚ? ᱟᱢ ᱫᱚ ᱩᱱᱟᱹᱜ ᱮᱢ ᱫᱩᱞᱟᱹᱲᱤᱧᱟ? ᱦᱳᱭ᱾ ᱪᱟᱞᱟᱣᱮᱱᱟ ᱛᱚ, ᱤᱧ ᱚᱸᱰᱮ ᱜᱮ ᱦᱟᱸᱜ ᱨᱚᱜᱷᱩ ᱦᱤᱡᱩᱜ ᱤᱧ ᱞᱟᱹᱭ ᱠᱟᱣᱫᱮᱭᱟ᱾ ᱦᱟᱯᱮ ᱤᱧ ᱚᱸᱰᱮ ᱪᱟᱞᱟᱣ ᱠᱟᱛᱮ ᱜᱤᱧ ᱣᱮᱴ ᱦᱟᱛᱟᱲ ᱞᱮᱜᱮ᱾ ᱭᱟ, ᱟᱨᱮ ᱪᱚᱱᱫᱨᱚ ᱦᱤᱡᱩᱜ ᱠᱟᱱᱟ᱾ ᱭᱟ, ᱠᱩᱞᱤᱧᱟ ᱪᱮᱛᱟ ᱚᱠᱟᱛᱤᱧ ᱪᱟᱞᱟᱜ ᱠᱟᱱᱟ? ᱵᱟᱝᱟ, ᱠᱩᱞᱤᱧᱟ ᱢᱮᱱᱠᱷᱟᱱ ᱡᱟᱦᱟᱱᱟᱜ ᱜᱮ ᱱᱟᱜ ᱤᱧ ᱮᱲᱮ ᱜᱚᱫ ᱠᱟᱭᱟ᱾ ᱭᱟ, ᱨᱟᱹᱜᱷᱩ ᱪᱮᱛᱟ ᱱᱚᱛᱮ ᱜᱮ ᱦᱤᱡᱩᱜ ᱠᱟᱱ ᱫᱚ᱾ ᱯᱟᱞᱮ ᱡᱩᱫᱤ ᱡᱟᱦᱟᱱᱟᱜ ᱠᱟᱛᱷᱟ ᱜᱮ ᱡᱩᱫᱤ ᱠᱩᱞᱤ ᱞᱤᱧᱟᱹ, ᱮᱲᱮ ᱜᱚᱫ ᱠᱟᱹᱭᱟᱹᱧ ᱦᱟᱸᱜ᱾ ᱮ ᱪᱚᱱᱫᱨᱚ, ᱦᱚᱸ᱾ ᱭᱟ, ᱚᱠᱟᱛᱮᱢ ᱪᱟᱞᱟᱣ ᱞᱮᱱᱟ? ᱭᱟ, ᱚᱱᱛᱮ ᱫᱟᱬᱟᱱ ᱪᱟᱞᱟᱣ ᱞᱮᱱ ᱛᱟᱦᱮᱸᱫ᱾ ᱫᱟᱬᱟᱱᱮᱢ ᱪᱟᱞᱟᱣ ᱞᱮᱱᱟ ᱵᱟ? ᱦᱳᱭ᱾ ᱚ ᱦᱚ᱾ ᱟᱢ ᱫᱚ? ᱤᱧ ᱵᱟ? ᱦᱳᱭ᱾ ᱭᱟ, ᱤᱧ ᱦᱚᱸ ᱚᱱᱛᱮ ᱫᱟᱬᱟᱱ ᱜᱤᱧ ᱪᱟᱞᱟᱜ ᱠᱟᱱᱟ, ᱤᱧ ᱦᱚᱸ᱾ ᱦᱳᱭ, ᱛᱚ ᱴᱷᱤᱠ ᱜᱮᱭᱟ᱾ ᱮ ᱪᱚᱱᱫᱨᱚ, ᱦᱳᱭ᱾ ᱢᱟ, ᱤᱧ ᱪᱟᱞᱟᱜ ᱠᱟᱱᱟ, ᱦᱳᱭ᱾ ᱦᱳᱭ᱾ ᱢᱟ᱾ ᱭᱟ, ᱡᱟᱹᱦᱩᱭᱟ ᱵᱟᱭ ᱠᱩᱞᱤ ᱞᱤᱫᱤᱧᱟ ᱭᱟ᱾ ᱡᱟᱹᱦᱩᱭᱟ ᱵᱟᱭ ᱠᱩᱞᱤ ᱞᱤᱫᱤᱧᱟ᱾ ᱮ ᱯᱟᱹᱱᱤ᱾ ᱪᱮᱫ ᱨᱟᱹᱜᱷᱩ? ᱦᱮᱡ ᱢᱟᱲᱟᱝ ᱟᱠᱟᱱᱟ ᱵᱟ? ᱦᱳᱭ᱾ ᱮ, ᱛᱮᱦᱮᱧ ᱢᱟ ᱩᱴᱤ ᱟᱢ ᱜᱮ ᱭᱟ, ᱛᱮᱦᱮᱧ ᱢᱟ ᱢᱟᱲᱟᱝ ᱮᱱ ᱫᱚ᱾ ᱡᱟᱣ ᱢᱟ ᱟᱢ ᱜᱮᱢ ᱛᱟᱭᱱᱚᱢ ᱠᱚᱜ ᱛᱟᱦᱮᱸᱫ᱾ ᱟᱫᱚ ᱠᱟᱹᱴᱤᱡ ᱞᱚᱜᱚᱱ ᱧᱚᱜ ᱤᱧ ᱩᱭᱦᱟᱹᱨ ᱠᱮᱫ ᱢᱮᱭᱟ ᱥᱮ, ᱟᱫᱚ ᱚᱱᱟᱛᱮ ᱞᱚᱜᱚᱱ ᱧᱚᱜ ᱤᱧ ᱦᱮᱡ ᱮᱱᱟ᱾ ᱚ, ᱞᱚᱜᱚᱱ ᱧᱚᱜ ᱮᱢ ᱩᱭᱦᱟᱹᱨ ᱠᱤᱫᱤᱧᱟ ᱵᱟ? ᱦᱳᱭ᱾ ᱮ ᱯᱟᱹᱱᱤ, ᱪᱮᱫ ᱢᱟᱥᱮ ᱦᱳᱭ? ᱦᱮᱸ? ᱟᱞᱮ ᱚᱲᱟᱜ ᱛᱤᱧ ᱤᱫᱤ ᱢᱮᱭᱟ, ᱪᱮᱫ ᱮᱢ ᱞᱟᱹᱭᱟ? ᱟᱯᱮ ᱚᱲᱟᱜ ᱛᱮᱢ ᱤᱫᱤᱧᱟ? ᱦᱳᱭ᱾ ᱟᱫᱚ ᱛᱮᱦᱮᱧ ᱜᱮᱢ ᱤᱫᱤᱧᱟ? ᱦᱳᱭ, ᱛᱮᱦᱮᱧ ᱜᱮ ᱤᱫᱤ ᱢᱮᱭᱟ᱾ ᱵᱟᱝᱟ, ᱛᱮᱦᱮᱧ ᱫᱚ ᱟᱞᱚᱢ ᱤᱫᱤᱧᱟ᱾ ᱟᱨ ᱠᱟᱹᱴᱤᱡ ᱫᱤᱱ ᱯᱚᱨᱮ ᱤᱫᱤᱧ ᱢᱮᱥᱮ᱾ ᱟᱨ ᱠᱟᱹᱴᱤᱡ ᱫᱤᱱ ᱯᱚᱨᱮᱧ ᱤᱫᱤ ᱢᱮᱭᱟ? ᱦᱳᱭ᱾ ᱮ ᱯᱟᱹᱱᱤ, ᱟᱨ ᱛᱤᱱᱟᱹᱜ ᱫᱤᱱ ᱱᱚᱝᱠᱟᱢ ᱛᱟᱺᱜᱤ ᱦᱚᱪᱚᱧᱟ ᱢᱟᱥᱮ? ᱤᱧ ᱢᱮᱱᱮᱫ ᱛᱟᱦᱮᱸᱫ, ᱟᱫᱚ ᱢᱟᱱᱮ ᱱᱤᱭᱟᱹ ᱤᱨᱚᱜ ᱠᱚ ᱪᱟᱵᱟ ᱵᱟᱲᱟ ᱠᱟᱛᱮ ᱤᱫᱤ ᱞᱤᱧ ᱠᱷᱟᱱ ᱜᱟᱱ ᱠᱚᱜᱼᱟ᱾ ᱦᱳᱭ, ᱚᱱᱟ ᱤᱨᱚᱜ ᱵᱷᱳᱨ ᱜᱤᱧ ᱤᱫᱤ ᱦᱟᱛᱟᱲ ᱠᱮᱢᱟ᱾ ᱮ ᱨᱟᱹᱜᱷᱩ, ᱟᱢ ᱢᱟᱢ ᱵᱟᱰᱟᱭ ᱜᱮᱭᱟ, ᱚᱲᱟᱜ ᱨᱮᱢᱟ ᱤᱧ ᱵᱟᱵᱟ ᱟᱨ ᱤᱧ ᱥᱩᱢᱩᱝ ᱜᱮᱭᱟᱞᱤᱧ᱾ ᱟᱨ ᱡᱩᱫᱤ ᱤᱧ ᱱᱚᱣᱟ ᱤᱨᱚᱜ ᱥᱚᱢᱚᱭ ᱨᱮᱢ ᱤᱫᱤ ᱜᱚᱫ ᱠᱟᱹᱧᱟ, ᱟᱨ ᱩᱱᱤ ᱦᱟᱲᱟᱢ ᱦᱚᱲ, ᱢᱟᱱᱮ ᱤᱧ ᱵᱟᱵᱟ, ᱩᱱᱤ ᱫᱚ ᱮᱠᱞᱟ ᱛᱮ ᱪᱤᱠᱟᱹᱭᱟᱭ? ᱵᱟᱝ ᱫᱚ ᱤᱨᱟ, ᱵᱟᱝ ᱫᱚ ᱱᱟᱛᱮ ᱫᱟᱠᱟ ᱩᱛᱩ ᱪᱚᱸᱫᱟᱭᱟ᱾ ᱦᱳᱭ, ᱚᱱᱟ ᱴᱷᱤᱠ ᱠᱟᱛᱷᱟ ᱜᱮᱢ ᱞᱟᱹᱭᱮᱜᱼᱟ᱾ ᱟᱨ ᱟᱯᱮ ᱚᱲᱟᱜ ᱨᱮᱫᱚ ᱡᱟᱦᱟᱸ ᱜᱮ ᱡᱚᱛᱚ ᱜᱮ ᱢᱮᱱᱟᱜ ᱯᱮᱭᱟ, ᱵᱟᱨ ᱯᱮ ᱦᱚᱲ, ᱯᱩᱱ ᱦᱚᱲ ᱜᱟᱱ ᱜᱮ ᱢᱮᱱᱟᱜ ᱯᱮᱭᱟ᱾ ᱟᱨ ᱟᱹᱞᱤᱧ ᱫᱚ ᱵᱟᱨ ᱦᱚᱲ ᱩᱛᱟᱹᱨ ᱜᱮ ᱫᱚᱞᱤᱧ᱾ ᱦᱳᱭ, ᱡᱚᱛᱚ ᱜᱮ ᱢᱮᱱᱟᱜ ᱠᱚᱣᱟ ᱟᱞᱮ ᱚᱲᱟᱜ ᱨᱮᱢᱟ, ᱠᱷᱩᱵ ᱰᱷᱮᱨ ᱢᱮᱱᱟᱜ ᱞᱮᱭᱟ᱾ ᱮᱠᱮ ᱱᱚᱝᱠᱟ ᱡᱮ ᱟᱢᱤᱧ ᱥᱤᱵᱤᱞ ᱠᱟᱜ ᱢᱮᱭᱟ, ᱟᱢ ᱵᱟᱹᱧ ᱧᱮᱞ ᱞᱮᱢᱠᱷᱟᱱ, ᱵᱟᱹᱧ ᱨᱚᱯᱚᱲ ᱞᱮᱱᱠᱷᱟᱱ ᱟᱢ ᱥᱟᱞᱟᱜ ᱛᱟᱦᱮᱸ ᱜᱮ ᱵᱟᱹᱧ ᱛᱟᱦᱮᱸ ᱫᱟᱲᱮᱭᱟᱜ ᱠᱟᱱᱟ᱾ ᱦᱳᱭ, ᱤᱱᱟᱹ ᱵᱷᱳᱨ ᱫᱚ ᱟᱫᱚ ᱯᱷᱳᱱ ᱠᱚᱛᱮ ᱞᱟᱝ ᱨᱚᱯᱚᱲ ᱦᱟᱛᱟᱲᱚᱜᱼᱟ᱾ ᱤᱱᱟᱹ ᱵᱷᱳᱨ ᱫᱚ ᱯᱷᱳᱱ ᱠᱚᱛᱮ ᱞᱟᱝ ᱨᱚᱯᱚᱲ ᱦᱟᱛᱟᱲᱚᱜᱼᱟ ᱵᱟ? ᱦᱳᱭ᱾ ᱮ ᱯᱟᱹᱱᱤ, ᱦᱮᱸ᱾ ᱪᱮᱫ ᱢᱟᱥᱮ ᱦᱳᱭ? ᱞᱟᱹᱭᱟᱢᱟᱹᱧ ᱥᱮ ᱵᱟᱝ? ᱟᱫᱚ ᱞᱟᱹᱭᱟᱹᱧ ᱢᱮ᱾ ᱞᱟᱹᱭᱟᱢᱟᱹᱧ ᱵᱟ? ᱚ, ᱵᱟᱲᱟᱭ ᱜᱤᱭᱟᱹᱧ, ᱪᱮᱫ ᱠᱟᱛᱷᱟ ᱵᱟᱢ ᱞᱟᱹᱭᱟᱹᱧ ᱠᱟᱱᱟ᱾ ᱵᱟᱲᱟᱭ ᱜᱤᱭᱟᱹᱧ, ᱨᱤᱪᱟᱨᱡᱽ ᱪᱟᱵᱟ ᱟᱠᱟᱱ ᱛᱟᱢᱟ ᱥᱮ ᱱᱤᱭᱟᱹ ᱪᱟᱸᱫᱚ, ᱟᱫᱚ ᱨᱤᱪᱟᱨᱡᱽ ᱮᱢᱟᱢᱟᱹᱧ, ᱚᱱᱟ ᱜᱮ ᱯᱟᱞᱮᱢ ᱞᱟᱹᱭ ᱞᱟᱹᱜᱤᱫ᱾ ᱮ ᱯᱟᱹᱱᱤ, ᱯᱷᱳᱱ ᱨᱮᱢᱟᱢ ᱨᱤᱪᱟᱨᱡᱽ ᱵᱟᱲᱟ ᱟᱠᱟᱱ ᱠᱟᱱ ᱜᱮᱛᱤᱧ ᱛᱟᱦᱮᱸᱫ᱾ ᱟᱫᱚ ᱪᱮᱫ ᱤᱧ ᱞᱟᱹᱭᱮᱫᱼᱟ ᱢᱟᱥᱮ? ᱠᱟᱹᱡ ᱫᱩᱞᱟᱹᱲ ᱨᱮ ᱠᱟᱹᱡ ᱨᱤᱪᱟᱨᱡᱽ ᱧᱚᱜᱟᱜ ᱛᱤᱧ ᱢᱮ᱾ ᱦᱟᱱᱮ ᱩᱱᱟᱹᱜ ᱫᱤᱱ ᱮᱢ ᱨᱤᱪᱟᱨᱡᱽ ᱟᱜ ᱛᱤᱧ ᱛᱟᱦᱮᱸᱫ, ᱤᱱᱟᱹ ᱯᱚᱨ ᱢᱟ ᱟᱨ ᱢᱟ ᱨᱤᱪᱟᱨᱡᱽ ᱜᱮ ᱵᱟᱢ ᱨᱤᱪᱟᱨᱡᱽ ᱠᱟᱣᱫᱤᱧ᱾ ᱚᱱᱟᱛᱤᱧ ᱞᱟᱹᱭᱮᱫᱼᱟ ᱛᱮᱦᱮᱧ ᱠᱟᱹᱡ ᱨᱤᱪᱟᱨᱡᱽ ᱟᱜ ᱛᱤᱧ ᱢᱮ᱾ ᱚ ᱦᱚᱸ, ᱫᱩᱞᱟᱹᱲ ᱨᱤᱪᱟᱨᱡᱽ ᱵᱟ? ᱦᱳᱭ᱾ ᱱᱮᱴᱣᱟᱨᱠ ᱧᱟᱢ ᱜᱮᱛᱟᱢᱟ ᱛᱚ? ᱮ ᱯᱟᱹᱱᱤ, ᱟᱢ ᱡᱮ ᱚᱱᱠᱟᱱ ᱠᱟᱛᱷᱟᱢ ᱞᱟᱹᱭ ᱠᱮᱜᱼᱟ, ᱤᱧ ᱡᱮ ᱱᱤᱛᱚᱜ ᱫᱚ ᱴᱟᱣᱟᱨ ᱥᱩᱨ ᱨᱤᱧ ᱛᱤᱸᱜᱩ ᱟᱠᱟᱱ ᱞᱮᱠᱟᱧ ᱵᱩᱡᱷᱟᱹᱣ ᱠᱮᱜᱼᱟ᱾ ᱮ ᱯᱟᱹᱱᱤ, ᱯᱩᱨᱟᱹ ᱯᱷᱩᱞ ᱴᱟᱣᱟᱨ ᱮ ᱧᱟᱢᱮᱫ ᱛᱤᱧᱟᱹ ᱤᱧ ᱫᱚ᱾ ᱪᱚᱞᱚ ᱞᱟᱝ᱾ ᱧᱟᱢᱮᱫ ᱜᱮᱛᱟᱢᱟ ᱛᱚ? ᱦᱩᱸ, ᱯᱩᱨᱟᱹ ᱯᱷᱩᱞ ᱴᱟᱣᱟᱨ᱾ ᱦᱳᱭ, ᱴᱷᱤᱠ ᱜᱮᱭᱟ, ᱛᱚᱵᱮ ᱪᱚᱞᱚ, ᱟᱨ ᱚᱱᱛᱮ ᱨᱮᱜᱮ ᱫᱩᱞᱟᱹᱲ ᱨᱤᱪᱟᱨᱡᱽ ᱟᱜ ᱛᱟᱢᱟ, ᱪᱚᱞᱚ᱾ ᱦᱳᱭ, ᱪᱚᱞ᱾ ᱤᱧ ᱫᱩᱧ ᱞᱟᱹᱭᱮᱫᱼᱟ ᱪᱮᱫ ᱪᱚ, ᱱᱩᱭ ᱠᱩᱲᱤ ᱜᱤᱫᱽᱨᱟᱹ ᱫᱚ ᱠᱟᱹᱢᱤ ᱠᱚ ᱟᱹᱣᱨᱤ ᱪᱟᱵᱟ ᱨᱮᱜᱮ ᱫᱟᱬᱟᱱᱮ ᱪᱟᱞᱟᱣ ᱟᱠᱟᱱᱟ᱾ ᱵᱟᱝ ᱟᱭᱟ, ᱫᱟᱠᱟ ᱩᱛᱩ ᱠᱚᱫᱚᱭ ᱪᱚᱸᱫᱟ ᱦᱚᱴᱚ ᱟᱠᱟᱫ ᱛᱟᱦᱮᱸᱫ᱾ ᱵᱤᱴᱤ, ᱚᱠᱟ ᱛᱮᱢ ᱪᱟᱞᱟᱣ ᱞᱮᱱᱟ? ᱫᱮᱠᱷᱟ ᱫᱚ ᱵᱟᱹᱧ ᱪᱟᱞᱟᱣ ᱞᱮᱱᱟ, ᱡᱟᱦᱟᱸ ᱥᱮᱫ ᱜᱤᱧ ᱥᱮᱱᱚᱜ ᱠᱩᱞᱤ ᱵᱟᱲᱟᱭ᱾ ᱭᱟ ᱢᱟᱥᱮ, ᱱᱮᱛᱟᱨ ᱜᱤᱫᱽᱨᱟᱹ ᱢᱟ ᱯᱩᱨᱟᱹ ᱟᱯᱱᱟᱨᱟᱜ ᱠᱟᱛᱷᱟ ᱜᱮ ᱵᱟᱠᱚ ᱟᱸᱡᱚᱢᱟ᱾ ᱭᱟ, ᱤᱧ ᱫᱚ ᱮᱱᱛᱮ ᱵᱮᱥᱟᱜ ᱜᱤᱧ ᱠᱩᱞᱤ ᱞᱮᱫᱮᱭᱟ, ᱚᱠᱟᱛᱮᱢ ᱪᱟᱞᱟᱣ ᱞᱮᱱᱟ? ᱚᱱᱟ ᱦᱚᱸ ᱵᱮᱥ ᱵᱮᱥ ᱛᱮᱦᱚᱸᱢ ᱞᱟᱹᱭᱟᱹᱧᱟ? ᱵᱟᱝᱟ, ᱞᱮ ᱧᱟᱯᱟᱢᱚᱜ ᱫᱚ ᱵᱟᱹᱧ ᱪᱟᱞᱟᱣ ᱞᱮᱱᱟ᱾ ᱠᱩᱲᱤ ᱜᱤᱫᱽᱨᱟᱹ ᱮᱸᱜᱟᱛᱮ ᱪᱮᱫ ᱮᱢ ᱢᱮᱛᱟ ᱠᱚᱣᱟ? ᱭᱟ ᱢᱟ, ᱱᱩᱭ ᱪᱚᱱᱫᱨᱚ ᱫᱚ ᱱᱚᱰᱮ ᱫᱚ ᱚᱠᱟᱛᱮ ᱦᱮᱡ ᱟᱠᱟᱱᱟ? ᱭᱟ ᱯᱟᱪᱮ ᱵᱟᱰᱟᱭ ᱠᱤᱫᱤᱧᱟ? ᱵᱟᱝᱟ, ᱵᱟᱰᱟᱭ ᱠᱤᱫᱤᱧ ᱵᱟᱭ ᱵᱟᱰᱟᱭ ᱠᱤᱫᱤᱧ, ᱦᱟᱯᱮ ᱥᱮᱱ ᱟᱛᱮ ᱟᱡ ᱜᱤᱧ ᱠᱩᱞᱤ ᱞᱮᱜᱮ ᱪᱮᱫ ᱮ ᱪᱤᱠᱟᱹᱭᱮᱫᱼᱟ ᱱᱚᱰᱮ ᱫᱚ᱾ ᱨᱟᱹᱜᱷᱩ ᱫᱚ ᱱᱚᱛᱮ ᱪᱮᱫᱟᱜ ᱦᱤᱡᱩᱜ ᱠᱟᱱᱟ? ᱥᱮ ᱯᱟᱪᱮᱫ ᱮ ᱵᱟᱲᱟᱭ ᱠᱤᱫᱤᱧᱟ? ᱮ ᱪᱚᱱᱫᱨᱚ᱾ ᱦᱮᱸ, ᱪᱮᱫ ᱞᱟᱹᱭ ᱢᱮ? ᱭᱟ, ᱱᱚᱰᱮ ᱫᱚ ᱪᱮᱫ ᱮᱢ ᱪᱤᱠᱟᱹᱭᱮᱫᱼᱟ? ᱭᱟ, ᱟᱞᱮᱭᱤᱡ ᱢᱮᱨᱚᱢᱮ ᱟᱫ ᱟᱠᱟᱱᱟ, ᱚᱱᱟ ᱠᱷᱟᱹᱛᱤᱨ ᱤᱧ ᱠᱚᱭᱚᱜ ᱵᱟᱲᱟᱭ ᱠᱟᱱᱟ᱾ ᱚ, ᱢᱮᱨᱚᱢ ᱟᱫ ᱟᱠᱟᱱ ᱛᱟᱯᱮᱭᱟ ᱵᱟ? ᱦᱳᱭ᱾ ᱤᱭᱟᱹ, ᱢᱮᱨᱚᱢ, ᱤᱭᱟᱹ, ᱚᱠᱟ ᱞᱮᱠᱟᱱᱤᱡ ᱭᱟ? ᱟᱨᱟᱜ ᱟᱨᱟᱜ ᱜᱮ᱾ ᱟᱨᱟᱜ ᱟᱨᱟᱜ ᱜᱮ ᱵᱟ? ᱦᱳᱭ᱾ ᱤᱭᱟᱹ, ᱢᱮᱨᱚᱢ ᱵᱟ? ᱦᱳᱭ᱾ ᱤᱭᱟᱹ, ᱢᱮᱨᱚᱢ ᱢᱟ ᱟᱯᱮᱭᱤᱡ ᱢᱟ ᱦᱟᱱᱮ ᱦᱟᱱᱛᱮ ᱨᱤᱧ ᱧᱮᱞ ᱞᱮᱫᱮᱭᱟ ᱪᱮᱛᱟ᱾ ᱦᱟᱱᱛᱮ ᱨᱮ? ᱦᱳᱭ᱾ ᱳ, ᱪᱟᱞᱟᱜ ᱢᱮ ᱱᱟ, ᱚᱱᱛᱮ ᱪᱟᱞᱟᱣ ᱠᱟᱱᱟ ᱟᱯᱮ ᱢᱮᱨᱚᱢ ᱫᱚ᱾ ᱭᱟ, ᱨᱟᱹᱜᱷᱩ, ᱟᱢ ᱫᱚ ᱱᱚᱛᱮ ᱫᱚ ᱚᱠᱟᱛᱮᱢ ᱦᱮᱡ ᱟᱠᱟᱱᱟ? ᱤᱭᱟᱹ, ᱚᱠᱟᱛᱤᱧ ᱦᱮᱡ ᱟᱠᱟᱱᱟ ᱵᱟ? ᱦᱳᱭ᱾ ᱭᱟ, ᱚᱠᱟᱛᱤᱧ ᱦᱮᱡ ᱟᱠᱟᱱᱟ? ᱤᱭᱟᱹ, ᱰᱟᱹᱝᱨᱤ ᱟᱹᱞᱤᱧ ᱮᱢ ᱧᱮᱞ ᱠᱟᱫᱮᱭᱟ? ᱰᱟᱹᱝᱨᱤ ᱵᱟ? ᱦᱳᱭ, ᱤᱭᱟᱹ, ᱰᱟᱹᱝᱨᱤ ᱢᱟᱱᱮ ᱯᱩᱸᱰ ᱯᱩᱸᱰᱤᱡ᱾ ᱯᱩᱸᱰ ᱯᱩᱸᱰᱤᱡ ᱫᱚ, ᱤᱭᱟᱹ, ᱦᱳᱭ᱾ ᱦᱳᱭ, ᱧᱮᱞ ᱠᱟᱫᱮᱭᱟ? ᱦᱳᱭ᱾ ᱩᱱᱤ ᱦᱟᱱ ᱦᱟᱱᱛᱮ ᱨᱮ ᱢᱮᱱᱟᱭᱟ᱾ ᱦᱟᱱᱛᱮ ᱨᱮ ᱢᱮᱱᱟᱜ ᱠᱟᱫᱮᱭᱟ? ᱟᱫᱚ? ᱭᱟ, ᱫᱩ ᱛᱚᱵᱮ ᱢᱮᱨᱚᱢ ᱯᱟᱸᱡᱟ ᱤᱫᱤᱭᱮᱢ᱾ ᱫᱩ ᱛᱚᱵᱮ ᱟᱢ ᱨᱟᱹᱜᱷᱩ, ᱟᱢ ᱩᱱᱤ ᱰᱟᱹᱝᱨᱤ ᱯᱟᱸᱡᱟ ᱤᱫᱤᱭᱮᱢ᱾ ᱰᱟᱹᱝᱨᱤ ᱯᱟᱸᱡᱟ ᱤᱫᱤᱭᱮᱭᱟ? ᱭᱟ, ᱦᱳᱭ, ᱤᱧ ᱫᱚ ᱱᱟᱭ ᱯᱟᱸᱡᱟ ᱤᱫᱤᱭᱮᱭᱟ᱾ ᱭᱟ, ᱦᱳᱭ, ᱤᱧ ᱦᱚᱧ ᱯᱟᱸᱡᱟ ᱤᱫᱤᱭᱮᱭᱟ ᱦᱟᱸᱜ᱾ ᱟᱢ ᱦᱚᱸᱢ ᱯᱟᱸᱡᱟ ᱤᱫᱤᱭᱮᱭᱟ? ᱭᱟ, ᱦᱳᱭ, ᱟᱫᱚ ᱪᱟᱞᱟᱜ ᱢᱮ, ᱟᱫᱚᱜ ᱛᱟᱯᱮᱭᱟ ᱢᱮᱱᱠᱷᱟᱱ ᱟᱨᱚ ᱨᱚᱦᱮᱫ ᱮᱢ ᱡᱚᱢᱟ ᱱᱟᱜ᱾ ᱟᱢ ᱦᱚᱸ ᱪᱟᱞᱟᱜ ᱢᱮ ᱛᱟᱦᱚᱞᱮ᱾ ᱤᱧ ᱪᱟᱞᱟᱜᱼᱟ ᱵᱟ? ᱦᱳᱭ᱾ ᱭᱟ, ᱦᱳᱭ, ᱪᱟᱞᱟᱣ ᱫᱩᱧ ᱪᱟᱞᱟᱜᱼᱟ, ᱟᱫᱚ ᱰᱟᱹᱝᱨᱤ ᱚᱠᱟ ᱥᱮᱱ ᱮ ᱪᱟᱞᱟᱜ? ᱮ ᱱᱟ, ᱪᱚᱱᱫᱨᱚ ᱟᱨ ᱨᱚᱜᱷᱩ ᱫᱚ ᱱᱚᱰᱮ ᱵᱟ? ᱮ ᱦᱮ, ᱧᱮᱞᱤᱧᱟ ᱠᱤᱱ ᱠᱷᱟᱱ ᱯᱩᱨᱟᱹ ᱦᱟᱸᱜ ᱵᱮᱠᱟᱨ ᱩᱛᱟᱹᱨᱚᱜᱼᱟ᱾ ᱦᱟᱯᱮ, ᱱᱚᱜᱼᱚ ᱱᱚᱣᱟ ᱞᱟᱴᱟ ᱥᱮᱫ ᱨᱮᱜᱤᱧ ᱩᱠᱩ ᱞᱮᱱ ᱜᱮ᱾ ᱮ ᱪᱚᱱᱫᱨᱚ, ᱦᱮᱸ᱾ ᱤᱭᱟᱹ, ᱪᱮᱫ ᱢᱟᱥᱮ ᱦᱳᱭ? ᱦᱮᱸ᱾ ᱤᱭᱟᱹ, ᱢᱟ ᱟᱢ ᱢᱮᱨᱚᱢ ᱯᱟᱱᱛᱮᱢ ᱦᱮᱡ ᱟᱠᱟᱱ ᱫᱚ ᱵᱟ? ᱦᱳᱭ᱾ ᱦᱳᱭ, ᱢᱟ ᱟᱢ ᱢᱮᱨᱚᱢ ᱯᱟᱱᱛᱮᱢ᱾ ᱟᱢ ᱦᱚᱸ ᱛᱟᱦᱚᱞᱮ ᱰᱟᱹᱝᱨᱤ ᱯᱟᱱᱛᱮ? ᱦᱳᱭ, ᱤᱧ ᱰᱟᱹᱝᱨᱤ ᱯᱟᱱᱛᱮ ᱠᱟᱱᱟ᱾ ᱤᱭᱟᱹ, ᱟᱢ ᱫᱚ ᱢᱮᱨᱚᱢ ᱚᱱᱛᱮ ᱪᱟᱞᱟᱣ ᱟᱠᱟᱱ ᱛᱟᱢᱟ, ᱚᱱᱛᱮ ᱪᱟᱞᱟᱜ ᱢᱮ, ᱰᱟᱹᱝᱨᱤ ᱯᱟᱱᱛᱮ ᱪᱟᱞᱟᱜ ᱠᱟᱱᱟ, ᱪᱟᱞᱟᱜ ᱢᱮ᱾ ᱦᱳᱭ ᱛᱚ᱾ ᱮ ᱪᱚᱱᱫᱨᱚ, ᱭᱟ, ᱤᱭᱟᱹ, ᱢᱮᱨᱚᱢᱮᱢ ᱧᱟᱢ ᱠᱮᱫᱮᱭᱟ? ᱢᱮᱨᱚᱢ? ᱦᱳᱭ᱾ ᱧᱟᱢ ᱠᱮᱫᱮᱭᱟ? ᱭᱟ, ᱢᱟ ᱢᱮᱨᱚᱢᱮᱢ ᱧᱟᱢ ᱠᱮᱫᱮ ᱫᱚ, ᱪᱮᱫ ᱪᱟᱞᱟᱜ ᱢᱮ ᱫᱩ ᱟᱫᱚ᱾ ᱭᱟ, ᱟᱢ ᱦᱚᱸ ᱰᱟᱹᱝᱨᱤ ᱯᱟᱱᱛᱮ ᱪᱟᱞᱟᱜ ᱢᱮ ᱫᱩ᱾ ᱰᱟᱹᱝᱨᱤ ᱯᱟᱱᱛᱮ? ᱤᱭᱟᱹ, ᱮ ᱪᱚᱱᱫᱨᱚ, ᱦᱚᱸ᱾ ᱪᱮᱫ ᱢᱟᱥᱮ ᱦᱳᱭ? ᱭᱟ, ᱰᱟᱹᱝᱨᱤ ᱯᱟᱱᱛᱮ ᱫᱚ ᱵᱟᱹᱧ ᱦᱮᱡ ᱟᱠᱟᱱᱟ᱾ ᱰᱟᱹᱝᱨᱤ ᱯᱟᱱᱛᱮ᱾ ᱭᱟ, ᱤᱧ ᱫᱚ ᱢᱟᱞᱛᱤᱱ ᱴᱷᱮᱱ ᱧᱮᱯᱮᱞᱚᱜ ᱤᱧ ᱦᱮᱡ ᱟᱠᱟᱱᱟ᱾ ᱱᱚᱰᱮ ᱚᱠᱟ ᱧᱮᱯᱮᱞ ᱦᱚᱸ ᱵᱟᱢ ᱧᱮᱯᱮᱞ ᱦᱚᱪᱚᱧ ᱠᱟᱱᱟ ᱥᱮ ᱪᱮᱫ ᱦᱚᱸ ᱵᱟᱝᱟ᱾ ᱜᱚᱴᱟ ᱟᱢ ᱠᱷᱟᱹᱞᱤ ᱯᱟᱸᱡᱟ ᱟᱹᱪᱩᱨᱤᱧ ᱠᱟᱱᱟ᱾ ᱭᱟ, ᱟᱞᱚᱢ ᱰᱤᱥᱴᱟᱵ ᱤᱧᱟ, ᱢᱟᱞᱛᱤᱱ ᱴᱷᱮᱱ ᱧᱮᱯᱮᱞ ᱤᱧ ᱦᱮᱡ ᱟᱠᱟᱱᱟ᱾ ᱫᱩ ᱨᱩᱣᱟᱹᱲ ᱢᱮ ᱫᱩ᱾ ᱢᱟᱞᱛᱤᱱ? ᱦᱳᱭ ᱭᱟ, ᱢᱟᱞᱛᱤᱱ ᱴᱷᱮᱱ ᱧᱮᱯᱮᱞ ᱤᱧ ᱦᱮᱡ ᱟᱠᱟᱱᱟ᱾ ᱧᱮᱯᱮᱞᱚᱜ ᱮᱢ ᱦᱮᱡ ᱟᱠᱟᱱᱟ? ᱦᱳᱭ, ᱫᱩ ᱟᱢ ᱫᱚ ᱨᱩᱣᱟᱹᱲ ᱢᱮ ᱫᱩ᱾ ᱭᱟ, ᱤᱧ ᱫᱚ ᱢᱮᱨᱚᱢ ᱯᱟᱱᱛᱮ ᱫᱚ ᱵᱟᱹᱧ ᱦᱮᱡ ᱟᱠᱟᱱᱟ᱾ ᱜᱨᱟᱢ ᱯᱚᱧᱪᱟᱭᱮᱛ ᱴᱷᱮᱱ ᱧᱮᱯᱮᱞᱚᱜ ᱤᱧ ᱦᱮᱡ ᱟᱠᱟᱱᱟ᱾ ᱢᱟᱞ ᱴᱷᱮᱱ ᱧᱮᱯᱮᱞᱚᱜ ᱮᱢ ᱦᱮᱡ ᱟᱠᱟᱱᱟ? ᱦᱳᱭ᱾ ᱚ, ᱟᱢ ᱦᱚᱸ ᱛᱚᱵᱮ ᱢᱟᱞ ᱴᱷᱮᱱ ᱜᱮ ᱧᱮᱯᱮᱞᱚᱜ ᱮᱢ ᱦᱮᱡ ᱟᱠᱟᱱᱟ? ᱦᱳᱭ᱾ ᱤᱧ ᱦᱚᱸ ᱢᱟᱞ ᱴᱷᱮᱱ ᱜᱮ ᱧᱮᱯᱮᱞᱚᱜ ᱤᱧ ᱦᱮᱡ ᱟᱠᱟᱱᱟ᱾ ᱭᱟ, ᱟᱢᱤᱡ ᱢᱟᱞ ᱫᱚ ᱚᱠᱟᱨᱮ ᱦᱤᱡᱩᱜ ᱠᱟᱱᱟ? ᱤᱧᱤᱡ ᱢᱟᱞ? ᱦᱳᱭ, ᱤᱧᱤᱡ ᱫᱚ ᱦᱮᱡ ᱦᱩᱭ ᱟᱠᱟᱱ ᱛᱤᱧᱟ, ᱤᱧᱤᱡ ᱫᱚ᱾ ᱤᱧᱤᱡ ᱦᱚᱸ ᱦᱮᱡ ᱦᱩᱭ ᱟᱠᱟᱱ ᱛᱤᱧᱟ᱾ ᱦᱮᱡ ᱦᱩᱭ ᱟᱠᱟᱱ ᱛᱟᱢᱟ? ᱩᱠᱩᱨᱮ ᱛᱟᱢ ᱤᱧ ᱢᱟᱞ ᱫᱚ? ᱦᱳᱭ᱾ ᱟᱨ ᱱᱚᱜᱼᱚ ᱱᱚᱣᱟ ᱞᱟᱴᱟ ᱨᱮ ᱢᱟᱞ ᱛᱤᱧ ᱢᱟ ᱦᱮᱡ ᱟᱠᱟᱱᱟ᱾ ᱱᱚᱣᱟ ᱞᱟᱴᱟ ᱨᱮ? ᱦᱳᱭ᱾ ᱟᱢᱤᱡ ᱢᱟᱞ ᱛᱟᱢ ᱱᱚᱣᱟ ᱞᱟᱴᱟ ᱨᱮ ᱦᱮᱡ ᱟᱠᱟᱱᱟ, ᱤᱧᱤᱡ ᱢᱟᱞ ᱛᱤᱧ ᱦᱚᱸ ᱱᱚᱣᱟ ᱞᱟᱴᱟ ᱨᱮ ᱦᱮᱡ ᱟᱠᱟᱱᱟ᱾ ᱟᱢᱤᱡ ᱢᱟᱞ ᱫᱚ ᱚᱠᱚᱭᱟ? ᱯᱟᱹᱱᱤ ᱥᱮ? ᱦᱳᱭ, ᱯᱟᱹᱱᱤ ᱜᱮ᱾ ᱯᱟᱹᱱᱤ? ᱭᱟ, ᱯᱟᱹᱱᱤ ᱥᱟᱞᱟᱜ ᱫᱚ ᱟᱢ ᱦᱚᱸᱢ ᱨᱚᱯᱚᱲ ᱠᱟᱱᱟ? ᱦᱳᱭ᱾ ᱚᱠᱟᱭᱮᱱᱟ ᱭᱟ ᱯᱟᱹᱱᱤ? ᱯᱟᱹᱱᱤ ᱚᱠᱟ? ᱵᱟᱭ, ᱯᱟᱹᱱᱤ ᱱᱩᱭ ᱪᱮᱫ ᱮ ᱞᱟᱹᱭᱟ ᱦᱮᱸᱭᱟ? ᱪᱮᱫ ᱮ ᱞᱟᱹᱭᱟ? ᱪᱮᱫ ᱮ ᱞᱟᱹᱭᱟ ᱯᱟᱨᱮ ᱱᱩᱭ ᱥᱟᱞᱟᱜ ᱮᱢ ᱨᱚᱯᱚᱲ ᱠᱟᱱᱟ? ᱱᱟᱰᱮ ᱯᱷᱟᱫᱟ ᱦᱮᱡ ᱞᱮᱢ, ᱯᱷᱟᱫᱟ ᱦᱮᱡ ᱞᱮᱢ, ᱯᱷᱟᱫᱟ ᱦᱮᱡ ᱞᱮᱱ ᱵᱤᱱ ᱟᱹᱵᱤᱱ ᱥᱟᱶ᱾ ᱯᱟᱲᱟᱣ ᱟᱹᱵᱤᱱᱟᱜ ᱵᱟᱱᱟ ᱦᱚᱲ᱾ ᱦᱮᱸ? ᱪᱮᱫ ᱮ ᱞᱟᱹᱭᱟ ᱱᱩᱭ? ᱥᱟᱞᱟ ᱤᱧ ᱦᱚᱸᱢ ᱫᱩᱞᱟᱹᱲ ᱠᱟᱫᱤᱧᱟ, ᱱᱩᱭ ᱦᱚᱸᱢ ᱫᱩᱞᱟᱹᱲ ᱠᱟᱫᱮᱭᱟ, ᱪᱮᱫ ᱚᱱᱟ ᱫᱚ? ᱟᱫᱚ ᱪᱤᱠᱟᱹᱭᱮᱱᱟ ᱟᱫᱚ? ᱟᱫᱚ ᱪᱤᱠᱟᱹᱭᱮᱱᱟ? ᱟᱢ ᱫᱚ ᱱᱩᱱᱟᱹᱜ ᱫᱷᱳᱠᱟᱵᱟᱡᱽ ᱢᱟᱹᱭᱡᱩ ᱠᱟᱱᱟᱢ ᱢᱮᱱᱛᱮ ᱤᱧ ᱫᱚ ᱵᱟᱲᱟᱭ ᱦᱚᱸ ᱵᱟᱹᱧ ᱵᱟᱲᱟᱭ ᱞᱮᱫᱼᱟ᱾ ᱥᱟᱞᱟ ᱤᱧ ᱦᱚᱸᱢ ᱫᱩᱞᱟᱹᱲ ᱠᱮᱫᱮᱭᱟ, ᱱᱩᱭ ᱦᱚᱸᱢ ᱫᱩᱞᱟᱹᱲ ᱠᱮᱫᱮᱭᱟ᱾ ᱭᱟ, ᱟᱢ ᱦᱚᱸᱢ ᱨᱚᱯᱚᱲᱮᱱ ᱠᱷᱟᱹᱛᱤᱨ ᱟᱢ ᱥᱟᱞᱟᱜ ᱨᱚᱯᱚᱲᱮᱱ, ᱱᱩᱭ ᱦᱚᱸ ᱤᱧ ᱥᱟᱞᱟᱜ ᱨᱚᱯᱚᱲᱮᱱ ᱠᱷᱟᱹᱛᱤᱨ ᱨᱚᱯᱚᱲᱮᱱᱟᱹᱧ᱾ ᱟᱫᱚ ᱪᱤᱠᱟᱹᱭᱮᱱᱟ? ᱟᱫᱚ ᱪᱤᱠᱟᱹᱭᱮᱱᱟ? ᱛᱚᱵᱮ ᱟᱢ ᱡᱮ ᱧᱮᱯᱮᱞᱚᱜ ᱠᱚᱨᱮ ᱡᱟᱦᱟᱸ ᱫᱩᱞᱟᱹᱲ ᱫᱩᱞᱟᱹᱲ ᱠᱟᱛᱷᱟᱢ ᱞᱟᱹᱭ ᱛᱟᱦᱮᱸ, ᱚᱱᱟ ᱫᱚ ᱪᱮᱫ ᱪᱮᱛᱟᱱ ᱢᱚᱱᱮ ᱛᱮᱜᱮ? ᱦᱳᱭ ᱫᱚ, ᱚᱱᱟ ᱠᱚᱫᱚ ᱡᱷᱚᱛᱚ ᱪᱮᱛᱟᱱ ᱢᱚᱱᱮ ᱛᱮᱜᱮ᱾ ᱡᱷᱚᱛᱚ ᱪᱮᱛᱟᱱ ᱢᱚᱱᱮ ᱛᱮᱜᱮ? ᱦᱳᱭ᱾ ᱵᱟᱹᱭ ᱪᱚᱱᱫᱨᱚ, ᱦᱮᱸ᱾ ᱭᱟ, ᱟᱢ ᱫᱚ ᱱᱩᱭ ᱥᱟᱞᱟᱜ ᱛᱤᱥ ᱠᱷᱚᱱᱮᱢ ᱨᱚᱯᱚᱲ ᱠᱟᱱᱟ ᱦᱮᱸᱭᱟ? ᱤᱧ? ᱦᱳᱭ᱾ ᱟᱹᱰᱤ ᱫᱤᱱ ᱠᱷᱚᱱ ᱜᱮ᱾ ᱟᱹᱰᱤ ᱫᱤᱱ ᱠᱷᱚᱱ ᱜᱮᱢ ᱨᱚᱯᱚᱲ ᱠᱟᱱᱟ? ᱥᱟᱞᱟ ᱭᱟ, ᱩᱱᱟᱹᱜ ᱡᱟᱞ ᱪᱟᱴᱟ ᱢᱟᱹᱭᱡᱩ ᱥᱮ, ᱪᱷᱤ, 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 ᱪᱷᱤ᱾ ᱭᱟ, ᱵᱷᱟᱹᱵᱤᱛ ᱦᱚᱸ ᱵᱟᱹᱧ ᱵᱷᱟᱹᱵᱤᱛ ᱞᱮᱫᱟ ᱱᱩᱱᱟᱹᱜ ᱵᱮᱢᱟᱱ ᱢᱟᱹᱭᱡᱩᱢ ᱩᱰᱩᱠᱟ ᱢᱮᱱᱛᱮ᱾ ᱛᱮᱦᱮᱧ ᱠᱷᱚᱱ ᱤᱧ ᱥᱟᱢᱱᱟ ᱛᱮ ᱟᱞᱚᱢ ᱦᱤᱡᱩᱜᱼᱟ᱾ ᱚᱠᱟ ᱛᱟᱞᱟ ᱠᱚᱲᱟᱢ ᱨᱮᱞᱟᱝ ᱛᱩᱧᱟᱢᱟ᱾ ᱤᱧ ᱫᱚᱧ ᱪᱟᱞᱟᱜ ᱠᱟᱱᱟ᱾ ᱮ ᱯᱟᱹᱱᱤ, ᱪᱟᱞᱟᱜ ᱢᱮ᱾ ᱟᱢ ᱞᱮᱠᱟᱱ ᱠᱚᱲᱟ ᱡᱟᱹᱥᱛᱤ ᱧᱮᱞ ᱟᱠᱟᱫ ᱠᱚᱣᱟ᱾ ᱟᱢ ᱨᱩᱢ ᱨᱮ ᱪᱟᱞᱟᱜ ᱢᱮ᱾ ᱵᱟᱝᱟ, ᱤᱧ ᱫᱚ ᱟᱢ ᱥᱟᱞᱟᱜ ᱠᱚ ᱵᱟᱹᱧ ᱪᱟᱞᱟᱜ ᱠᱟᱱ ᱜᱮ᱾ ᱪᱮᱫᱟᱜ ᱵᱟᱢ ᱪᱟᱞᱟᱜᱼᱟ? ᱤᱧ ᱫᱚ ᱟᱢ ᱴᱷᱮᱱ ᱦᱚᱸ ᱵᱟᱹᱧ ᱪᱟᱞᱟᱜ ᱠᱟᱱ ᱜᱮ᱾ ᱪᱮᱫᱟᱜ ᱵᱟᱢ ᱪᱟᱞᱟᱜᱼᱟ? ᱪᱮᱫᱟᱜ ᱵᱟᱢ ᱪᱟᱞᱟᱜᱼᱟ? ᱪᱮᱫᱟᱜ ᱵᱟᱢ ᱪᱟᱞᱟᱜᱼᱟ? ᱪᱮᱫᱟᱜ ᱵᱟᱢ ᱪᱟᱞᱟᱜᱼᱟ?